ᱤᱧ ᱡᱩᱫᱤᱧ ᱞᱟᱹᱭᱟ ᱰᱟᱹᱱ ᱵᱟᱹᱱᱩᱜ ᱠᱚᱣᱟ, ᱛᱟᱦᱚᱞᱮ ᱠᱷᱟᱱ ᱢᱤᱫᱴᱟᱝ ᱵᱤᱨᱳᱫᱷ ᱨᱤᱧ ᱯᱟᱲᱟᱜᱼᱟ ᱡᱮ ᱛᱟᱦᱚᱞᱮ ᱥᱮᱫᱟᱭ ᱠᱷᱚᱱ ᱪᱤᱠᱟᱹᱛᱮ ᱰᱟᱹᱱ ᱧᱩᱛᱩᱢ ᱦᱮᱡ ᱟᱠᱟᱱᱟ? ᱟᱨ ᱰᱟᱹᱱ ᱡᱩᱫᱤ ᱵᱟᱹᱱᱩᱜ ᱠᱚᱣᱟ, ᱛᱟᱦᱚᱞᱮ ᱵᱚᱸᱜᱟ ᱵᱩᱨᱩ ᱦᱚᱸ ᱪᱤᱠᱟᱹᱛᱮ ᱢᱮᱱᱟᱜ ᱠᱚᱣᱟ? ᱪᱤᱠᱟᱹᱛᱮ ᱢᱮᱱᱟᱜ ᱠᱚᱣᱟ? ᱟᱨ ᱰᱟᱹᱱ ᱫᱚ ᱡᱚᱡᱚᱢ ᱠᱟᱱᱟ, ᱟᱛᱳ ᱦᱚᱲᱮ ᱡᱚᱢᱮᱫ ᱠᱚᱣᱟ, ᱟᱛᱳ ᱴᱷᱮᱱ ᱜᱮ ᱰᱟᱹᱱ ᱞᱟᱜᱟ ᱦᱚᱪᱚᱜ ᱠᱟᱱᱟ᱾ ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ, ᱥᱟᱶᱛᱮ ᱥᱟᱹᱜᱩᱱ ᱡᱚᱦᱟᱨ᱾ ᱟᱫᱚ ᱡᱟᱣ ᱞᱮᱠᱟ ᱜᱮ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱛᱤᱧ ᱦᱮᱡ ᱮᱱᱟ᱾ ᱥᱟᱶᱨᱮ ᱢᱮᱱᱟᱭᱟ ᱵᱤᱱᱛᱤ ᱜᱩᱨᱩ ᱞᱚᱵᱚ ᱢᱩᱨᱢᱩ᱾ ᱜᱚᱢᱠᱮ ᱢᱟ ᱡᱚᱦᱟᱨ ᱜᱮ᱾ ᱦᱮᱸ ᱫᱟ, ᱡᱚᱦᱟᱨ ᱜᱮ᱾ ᱟᱨ ᱱᱚᱜᱼᱚᱭ ᱱᱤᱛᱚᱜ ᱡᱟᱹᱥᱛᱤ ᱠᱟᱭᱛᱮ ᱧᱮᱞᱚᱜ ᱠᱟᱱᱟ ᱥᱳᱥᱟᱞ ᱢᱤᱰᱤᱭᱟ, ᱯᱷᱮᱥᱵᱩᱠ ᱠᱤᱝᱵᱟ ᱤᱭᱩᱴᱩᱵᱽ ᱡᱟᱦᱟᱸ ᱠᱚᱨᱮ ᱜᱮᱢ ᱜᱷᱟᱱᱴᱟ ᱞᱮᱠᱷᱟᱱ, ᱠᱤᱝᱵᱟ ᱟᱛᱳ ᱴᱚᱞᱟ ᱠᱚᱨᱮ ᱦᱚᱸ ᱧᱮᱞᱚᱜ ᱠᱟᱱᱟ, ᱱᱚᱜᱼᱚᱭ ᱰᱟᱹᱱ ᱢᱮᱱᱛᱮ ᱢᱤᱫᱴᱟᱝ ᱠᱟᱛᱷᱟ ᱟᱸᱡᱚᱢᱚᱜ ᱠᱟᱱᱟ, ᱥᱮ ᱱᱚᱣᱟ ᱰᱟᱹᱱ ᱠᱷᱟᱹᱛᱤᱨ ᱜᱚᱡ ᱜᱚᱯᱚᱡ ᱦᱩᱭᱩᱜ ᱠᱟᱱᱟ, ᱠᱟᱹᱭᱡᱟᱹ ᱠᱷᱟᱹᱯᱟᱹᱨᱤ, ᱮᱢᱚᱱ ᱠᱤ ᱮᱠᱟ ᱜᱷᱩᱨᱤ ᱦᱚᱸᱠᱚ ᱮᱠᱟ ᱜᱷᱩᱨᱤᱭᱮᱫ ᱠᱚᱣᱟ᱾ ᱟᱫᱚ ᱱᱚᱜᱼᱚ ᱱᱚᱣᱟ ᱠᱟᱛᱷᱟ ᱵᱟᱠᱷᱨᱟ ᱛᱮᱜᱮ ᱛᱮᱦᱮᱧ ᱫᱚ ᱞᱟᱹᱭ ᱛᱟᱞᱟᱝ ᱢᱮ, ᱰᱟᱹᱱ ᱫᱚ ᱪᱮᱫ ᱵᱟᱝ ᱪᱮᱫᱟᱜ ᱥᱮ ᱚᱠᱟ ᱞᱮᱠᱟ ᱠᱟᱛᱮ ᱰᱟᱹᱱ ᱠᱚ ᱥᱟᱵᱵᱚᱥᱛᱚᱭᱮᱫ ᱠᱚᱣᱟ, ᱱᱚᱜᱼᱚ ᱱᱚᱣᱟ ᱵᱟᱠᱷᱨᱟ ᱢᱤᱫ ᱵᱟᱨ ᱠᱟᱛᱷᱟ ᱞᱟᱹᱭ ᱛᱟᱞᱟᱝ ᱢᱮ ᱛᱮᱦᱮᱧ᱾ ᱦᱮᱸ, ᱟᱹᱰᱤ ᱢᱟᱱᱮ ᱡᱚᱴᱤᱞᱟ ᱟᱨ ᱡᱚᱛᱷᱟᱛᱟ ᱟᱨ ᱞᱟᱹᱠᱛᱤᱭᱟᱱᱟᱜ ᱦᱚᱸ ᱠᱟᱛᱷᱟ ᱠᱟᱱᱟ᱾ ᱪᱮᱫᱟᱜ ᱥᱮ ᱱᱚᱜᱼᱚ ᱱᱚᱣᱟ ᱟᱵᱚᱨᱮᱱ ᱜᱟᱹᱠᱷᱩᱲᱤᱭᱟᱹ ᱠᱚ ᱡᱟᱦᱟᱸ ᱠᱚ ᱵᱤᱪᱟᱹᱨ ᱟᱪᱟᱨ ᱟᱠᱟᱫᱟ ᱡᱮ ᱟᱵᱚ ᱪᱮᱫ ᱠᱷᱟᱹᱛᱤᱨ ᱵᱚᱱ ᱛᱟᱭᱚᱢ ᱟᱠᱟᱱᱟ᱾ ᱦᱳᱭ᱾ ᱱᱚᱣᱟ ᱨᱮ ᱡᱮᱢᱚᱱ ᱢᱤᱫᱴᱟᱝ ᱫᱚ ᱢᱮᱱᱟᱜᱼᱟ ᱚᱞᱚᱜ ᱯᱟᱲᱦᱟᱣ, ᱡᱮᱢᱚᱱ ᱢᱤᱫᱴᱟᱝ ᱢᱮᱱᱟᱜᱼᱟ ᱦᱟᱺᱰᱤ ᱯᱟᱹᱣᱨᱟᱹ, ᱚᱱᱠᱟ ᱜᱮ ᱢᱤᱫᱴᱟᱝ ᱟᱸᱫᱷᱟ ᱯᱟᱹᱛᱭᱟᱹᱣ ᱵᱟ ᱰᱟᱹᱱ ᱠᱷᱟᱹᱯᱟᱹᱨᱤ ᱦᱚᱸ ᱢᱮᱱᱟᱜᱼᱟ ᱢᱤᱫᱴᱟᱝ᱾ ᱟᱪᱪᱷᱟ, ᱟᱪᱪᱷᱟ᱾ ᱟᱵᱚ ᱥᱟᱹᱨᱤᱜᱮ ᱦᱟᱺᱰᱤ ᱯᱟᱹᱣᱨᱟᱹ ᱚᱛᱛᱚᱫᱷᱤᱠ ᱵᱮᱵᱚᱦᱟᱨ ᱠᱷᱟᱹᱛᱤᱨ ᱛᱮ ᱟᱵᱚ ᱵᱚᱱ ᱛᱟᱭᱚᱢ ᱟᱠᱟᱱᱟ, ᱥᱟᱹᱨᱤ ᱠᱟᱛᱷᱟ ᱠᱟᱱ ᱜᱮᱭᱟ᱾ ᱚᱞᱚᱜ ᱯᱟᱲᱦᱟᱜ ᱵᱟᱵᱚᱱ ᱵᱟᱲᱟᱭ ᱛᱮ ᱟᱵᱚ ᱵᱮᱵᱽᱥᱟ ᱵᱟᱹᱱᱤᱡᱽ ᱵᱟᱝ ᱛᱮ ᱟᱵᱚ ᱵᱚᱱ ᱛᱟᱭᱚᱢ ᱟᱠᱟᱱᱟ, ᱥᱟᱹᱨᱤ ᱠᱟᱛᱷᱟ ᱠᱟᱱ ᱜᱮᱭᱟ᱾ ᱛᱚ ᱱᱚᱜᱼᱚ ᱱᱚᱣᱟ ᱰᱟᱹᱱ ᱠᱷᱟᱹᱛᱤᱨ ᱦᱚᱸ ᱟᱵᱚᱣᱟᱜ ᱥᱚᱢᱟᱡᱽ ᱫᱚ ᱠᱤᱱᱛᱩ ᱛᱟᱭᱚᱢ ᱟᱠᱟᱱᱟ᱾ ᱟᱪᱪᱷᱟ᱾ ᱟᱫᱚ ᱱᱤᱛᱚᱜ ᱱᱚᱣᱟ ᱠᱚ ᱪᱚᱨᱪᱟ ᱨᱮᱱᱟᱜ ᱫᱟᱲᱮ ᱫᱚ ᱟᱯᱱᱟᱨ ᱫᱚ ᱵᱟᱹᱱᱩᱜᱼᱟ᱾ ᱪᱮᱫᱟᱜ ᱥᱮ ᱱᱤᱭᱟᱹ ᱞᱟᱦᱟᱨᱮ ᱯᱩᱨᱩᱞᱤᱭᱟᱹ ᱡᱮᱞᱟ ᱨᱮᱱ ᱡᱟᱦᱟᱸᱭ ᱫᱚ ᱢᱤᱫᱴᱟᱝ ᱧᱩᱢ ᱩᱨᱩᱢ ᱚᱱᱚᱞᱤᱭᱟᱹ, ᱧᱩᱛᱩᱢ ᱦᱟᱸᱜ ᱵᱟᱹᱧ ᱫᱤᱥᱟᱹᱭᱮᱫ ᱛᱟᱭᱟ, ᱥᱟᱨᱚᱫᱟ ᱯᱨᱚᱥᱟᱫᱽ ᱠᱤᱥᱠᱩ ᱥᱚᱢᱵᱷᱚᱵᱚᱛᱚ᱾ ᱡᱟᱹᱱᱤᱡ ᱠᱷᱟᱱ ᱥᱟᱨᱚᱫᱟ ᱯᱨᱚᱥᱟᱫᱽ ᱠᱤᱥᱠᱩ ᱚᱱᱟ ᱰᱟᱹᱱ ᱤᱫᱤ ᱠᱟᱛᱮ ᱟᱹᱰᱤ ᱞᱟᱹᱲᱦᱟᱹᱭ ᱟᱠᱟᱫᱟᱭ᱾ ᱟᱪᱪᱷᱟ᱾ ᱟᱨ ᱱᱚᱛᱮ ᱚᱱᱤᱞ ᱠᱚᱭᱰᱟ, ᱱᱩᱭ ᱦᱚᱸ ᱚᱱᱟ ᱰᱟᱹᱱ ᱵᱤᱨᱩᱫᱽ ᱨᱮ ᱟᱹᱰᱤ ᱱᱟᱯᱟᱭ ᱱᱟᱯᱟᱭ ᱥᱮᱨᱮᱧ ᱮ ᱜᱟᱵᱟᱱ ᱟᱠᱟᱫᱟ᱾ ᱡᱮᱢᱚᱱ ᱟᱹᱫᱤᱵᱟᱹᱥᱤ ᱟᱢ ᱦᱚᱸ ᱰᱟᱹᱱ ᱛᱮᱜᱮᱢ ᱰᱷᱟᱱ ᱰᱷᱟᱱᱟᱣᱮᱱ, ᱚᱱᱠᱟᱱᱟᱜ ᱠᱚ᱾ ᱛᱚ ᱮᱱᱛᱮ ᱨᱮᱦᱚᱸ ᱟᱵᱚ ᱟᱹᱫᱤᱵᱟᱹᱥᱤ ᱵᱟ ᱥᱟᱱᱛᱟᱲ ᱠᱚᱣᱟᱜ ᱢᱚᱱᱮ ᱡᱤᱣᱤ ᱠᱷᱚᱱ ᱰᱟᱹᱱ ᱫᱚ ᱟᱹᱣᱨᱤ ᱠᱚ ᱥᱟᱦᱟᱜᱼᱟ᱾ ᱟᱹᱣᱨᱤ ᱠᱚ ᱥᱟᱦᱟᱜᱼᱟ᱾ ᱟᱨ ᱱᱚᱣᱟ ᱨᱮᱱᱟᱜ ᱢᱩᱞ ᱠᱟᱨᱚᱱ ᱫᱚ ᱦᱩᱭᱩᱜ ᱠᱟᱱᱟ ᱚᱞᱚᱜ ᱯᱟᱲᱦᱟᱜ ᱵᱟᱝ ᱵᱟᱰᱟᱭ ᱜᱮ᱾ ᱟᱪᱪᱷᱟ᱾ ᱟᱫᱚ ᱠᱩᱠᱞᱤ ᱫᱚ ᱦᱩᱭᱩᱜ ᱠᱟᱱᱟ ᱡᱮ ᱰᱟᱹᱱ ᱢᱮᱱᱟᱜ ᱠᱚᱣᱟ ᱥᱮ ᱵᱟᱹᱱᱩᱜ ᱠᱚᱣᱟ? ᱱᱚᱣᱟ ᱠᱟᱱᱟ 1 ᱱᱚᱢᱵᱚᱨ ᱠᱩᱠᱞᱤ, ᱱᱚᱰᱮ ᱠᱷᱚᱱ ᱜᱮ ᱠᱟᱛᱷᱟ ᱫᱚ ᱮᱦᱚᱵᱚᱜᱼᱟ᱾ ᱟᱫᱚ ᱤᱧ ᱡᱩᱫᱤᱧ ᱞᱟᱹᱭᱟ ᱰᱟᱹᱱ ᱵᱟᱹᱱᱩᱜ ᱠᱚᱣᱟ, ᱛᱟᱦᱚᱞᱮ ᱠᱷᱟᱱ ᱢᱤᱫᱴᱟᱝ ᱵᱤᱨᱳᱫᱷ ᱨᱤᱧ ᱯᱟᱲᱟᱜᱼᱟ ᱡᱮ ᱛᱟᱦᱚᱞᱮ ᱥᱮᱫᱟᱭ ᱠᱷᱚᱱ ᱪᱤᱠᱟᱹᱛᱮ ᱰᱟᱹᱱ ᱧᱩᱛᱩᱢ ᱦᱮᱡ ᱟᱠᱟᱱᱟ? ᱟᱨ ᱰᱟᱹᱱ ᱡᱩᱫᱤ ᱵᱟᱹᱱᱩᱜ ᱠᱚᱣᱟ, ᱛᱟᱦᱚᱞᱮ ᱵᱚᱸᱜᱟ ᱵᱩᱨᱩ ᱦᱚᱸ ᱪᱤᱠᱟᱹᱛᱮ ᱢᱮᱱᱟᱜ ᱠᱚᱣᱟ? ᱪᱤᱠᱟᱹᱛᱮ ᱢᱮᱱᱟᱜ ᱠᱚᱣᱟ? ᱢᱟᱨᱟᱝ ᱵᱩᱨᱩ, ᱡᱟᱦᱮᱨ ᱮᱨᱟ, ᱱᱩᱠᱩ ᱦᱚᱸᱛᱚ ᱢᱤᱫᱴᱟᱝ ᱦᱚᱭ ᱨᱮᱱ ᱵᱚᱸᱜᱟ ᱠᱟᱱᱟ ᱠᱚ ᱛᱚ᱾ ᱱᱩᱠᱩᱣᱟᱜ ᱫᱚ ᱫᱟᱲᱮ ᱦᱚᱸᱛᱚ ᱚᱱᱠᱟ ᱢᱟ ᱡᱮ ᱩᱫᱩᱜ ᱛᱮ ᱥᱟᱵ ᱛᱮ ᱵᱟᱵᱚᱱ ᱧᱟᱢ ᱫᱟᱲᱮᱭᱟᱜ ᱠᱟᱱᱟ᱾ ᱵᱟᱵᱚᱱ ᱧᱟᱢ ᱫᱟᱲᱮᱭᱟᱜᱼᱟ᱾ ᱢᱤᱫᱴᱟᱝ ᱟᱹᱭᱠᱟᱹᱣ ᱮᱫᱟ ᱵᱚᱱ ᱩᱱᱠᱩᱣᱟᱜ ᱫᱟᱲᱮ᱾ ᱛᱟᱦᱚᱞᱮ ᱩᱱᱠᱩᱣᱟᱜ ᱫᱟᱲᱮ ᱡᱟᱦᱟᱸ ᱞᱮᱠᱟ ᱵᱚᱱ ᱟᱹᱭᱠᱟᱹᱣ ᱮᱫᱟ, ᱩᱱᱠᱩᱣᱟᱜ ᱡᱩᱫᱤ ᱚᱱᱠᱟᱱᱟᱜ ᱯᱟᱹᱛᱭᱟᱹᱣ ᱦᱤᱡᱩᱜᱼᱟ, ᱛᱟᱦᱚᱞᱮ ᱰᱟᱹᱱᱟᱜ ᱪᱮᱫᱟᱜ ᱯᱟᱹᱛᱭᱟᱹᱣ ᱵᱟᱝ ᱦᱤᱡᱩᱜᱼᱟ? ᱛᱟᱦᱚᱞᱮ ᱰᱟᱹᱱᱟᱜ ᱢᱮᱱᱟᱜ ᱠᱚᱣᱟ, ᱱᱚᱣᱟ ᱞᱟᱹᱭ ᱦᱩᱭᱩᱜᱼᱟ᱾ ᱟᱨ ᱵᱤᱱᱛᱤ ᱨᱮ ᱵᱟᱠᱷᱮᱬ ᱨᱮ ᱧᱟᱢ ᱟᱠᱟᱱᱟ ᱥᱟᱞᱚ ᱯᱟᱞᱚᱣᱟᱜ ᱠᱟᱛᱷᱟ᱾ ᱟᱪᱪᱷᱟ᱾ ᱫᱟᱛᱟ ᱵᱤᱫᱷᱟᱹᱛᱟᱜ ᱠᱟᱛᱷᱟ ᱦᱚᱸ ᱧᱟᱢ ᱟᱠᱟᱱᱟ᱾ ᱫᱟᱛᱟ ᱡᱚᱠᱷᱚᱱ ᱞᱟᱦᱟᱜ ᱠᱟᱱᱟᱭ, ᱢᱟᱹᱱᱢᱤ ᱵᱮᱱᱟᱣ ᱦᱚᱴᱚ ᱠᱟᱛᱮ ᱵᱤᱫᱷᱟᱹᱛᱟ ᱫᱚᱭ ᱠᱚᱞᱥᱟ ᱪᱟᱵᱟᱭᱮᱫ ᱠᱤᱱᱟ᱾ ᱠᱚᱞᱥᱟ ᱪᱟᱵᱟᱭᱮᱫ ᱠᱤᱱᱟ᱾ ᱥᱟᱞᱚ ᱟᱨ ᱯᱟᱞᱚ, ᱢᱟᱱᱮ ᱵᱤᱨ ᱠᱟᱰᱟ ᱠᱤᱱ ᱵᱚᱸᱜᱟᱭᱮᱫᱟ, ᱱᱟᱯᱟᱭ ᱠᱚᱲᱟ ᱠᱤᱱ ᱨᱚᱜ ᱱᱟᱹᱠᱤᱡᱮ ᱠᱟᱱᱟ, ᱱᱚᱣᱟ ᱫᱚ ᱵᱚᱱ ᱟᱸᱡᱚᱢ ᱟᱠᱟᱫ ᱜᱮᱭᱟ᱾ ᱟᱨ ᱠᱟᱢᱨᱩ ᱜᱩᱨᱩᱣᱟᱜ ᱵᱤᱫᱽᱫᱟᱹ ᱦᱚᱸᱵᱚᱱ ᱜᱚᱞᱯᱚ ᱵᱚᱱ ᱟᱸᱡᱚᱢ ᱟᱠᱟᱫ ᱜᱮᱭᱟ᱾ ᱛᱟᱦᱚᱞᱮ ᱰᱟᱹᱱ ᱢᱮᱱᱟᱜ ᱠᱚᱣᱟ, ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ᱾ ᱛᱟᱦᱚᱞᱮ ᱟᱨ ᱢᱤᱫ ᱛᱷᱚᱠ ᱨᱮ ᱦᱚᱲ ᱠᱚ ᱢᱮᱱ ᱮᱫᱟ ᱡᱮ ᱰᱟᱹᱱ ᱵᱟᱹᱱᱩᱜ ᱠᱚᱣᱟ, ᱪᱮᱫᱟᱜ ᱠᱚ ᱢᱮᱱᱫᱟ? ᱟᱫᱚ ᱱᱤᱛᱚᱜ ᱡᱩᱫᱤ ᱵᱚᱱ ᱧᱮᱞᱟ ᱡᱮ ᱰᱟᱹᱱ ᱡᱩᱫᱤ ᱢᱮᱱᱟᱜ ᱠᱚ ᱠᱷᱟᱱ ᱛᱟᱦᱮᱸ ᱦᱚᱪᱚᱣᱟᱱ ᱠᱚ ᱴᱷᱤᱠ ᱜᱮ, ᱟᱵᱚ ᱛᱤᱱ ᱡᱳᱨ ᱠᱚ ᱡᱚᱢᱮᱫ ᱵᱚᱱᱟ, ᱚᱱᱟ ᱧᱮᱞ ᱦᱩᱭᱩᱜᱼᱟ᱾ ᱟᱪᱪᱷᱟ᱾ ᱟᱫᱚ ᱚᱱᱟ ᱚᱠᱟ ᱨᱮᱞᱟᱝ ᱧᱮᱞᱟ? ᱢᱤᱫᱴᱮᱱ ᱡᱟᱭᱜᱟ ᱞᱟᱝ ᱪᱟᱞᱟᱜᱼᱟ᱾ ᱢᱤᱫᱴᱮᱱ ᱡᱟᱭᱜᱟ ᱞᱟᱝ ᱪᱟᱞᱟᱣ ᱟᱠᱟᱱᱟ, ᱡᱟᱦᱟᱸ ᱫᱚ 30 ᱥᱮᱨᱢᱟ ᱢᱤᱫᱴᱟᱝ ᱦᱚᱲ ᱮᱠᱟᱜᱷᱩᱨᱤᱭᱟᱹ ᱨᱮᱜᱮ ᱢᱮᱱᱟᱭᱟ᱾ ᱚᱱᱠᱟᱱᱟᱜ ᱜᱷᱚᱴᱚᱱ ᱫᱚ ᱩᱭᱦᱟᱹᱨᱮᱫ ᱜᱮᱭᱟ ᱛᱚ ᱱᱟᱜ? ᱦᱳᱭ, ᱦᱳᱭ, ᱦᱳᱭ᱾ ᱦᱮᱸ᱾ ᱟᱫᱚ ᱚᱸᱰᱮ ᱠᱷᱚᱡᱽ ᱯᱷᱚᱡᱽ ᱦᱟᱛᱟᱣ ᱦᱩᱭᱩᱜ ᱠᱟᱱᱟ ᱡᱮ 30 ᱥᱮᱨᱢᱟ ᱛᱮ ᱩᱱᱤ ᱦᱚᱲ ᱛᱤᱱᱟᱹᱜ ᱮ ᱡᱚᱢ ᱟᱠᱟᱫ ᱠᱚᱣᱟ? ᱛᱤᱱᱟᱹᱜ ᱮ ᱡᱚᱢ ᱟᱠᱟᱫ ᱠᱚᱣᱟ? ᱚᱱᱟ ᱨᱤᱯᱳᱨᱴ ᱫᱚ ᱵᱟᱝ ᱧᱟᱢᱚᱜ ᱠᱟᱱᱟ᱾ ᱟᱨ ᱚᱱᱟ ᱟᱛᱳ ᱨᱮ 30 ᱥᱮᱨᱢᱟ ᱢᱟᱲᱟᱝ ᱛᱤᱱᱟᱹᱜ ᱯᱚᱨᱤᱵᱟᱨ ᱛᱟᱦᱮᱸ ᱠᱟᱱᱟ, ᱛᱮᱦᱮᱧ ᱛᱤᱱᱟᱹᱜ ᱯᱚᱨᱤᱵᱟᱨ ᱦᱩᱭ ᱟᱠᱟᱱᱟ? ᱛᱮᱦᱮᱧ ᱡᱩᱫᱤ ᱚᱸᱰᱮ ᱢᱤᱫ ᱤᱥᱤ ᱯᱚᱨᱤᱵᱟᱨ ᱢᱮᱱᱟᱜᱼᱟ, 30 ᱥᱮᱨᱢᱟ ᱫᱚ ᱱᱤᱥᱪᱚᱭ ᱚᱱᱟ ᱠᱷᱚᱱ ᱫᱚ ᱠᱚᱢ ᱜᱮ ᱛᱟᱦᱮᱸ ᱠᱟᱱᱟ᱾ ᱠᱚᱢ ᱜᱮ ᱛᱟᱦᱮᱸ ᱠᱟᱱᱟ᱾ ᱢᱤᱫᱴᱟᱝ ᱨᱮᱦᱚᱸ, ᱵᱟᱨᱭᱟ ᱨᱮᱦᱚᱸ, ᱯᱮᱭᱟ ᱨᱮᱦᱚᱸ ᱠᱚᱢ ᱜᱮ ᱛᱟᱦᱮᱸ ᱠᱟᱱᱟ᱾ ᱛᱟᱦᱞᱮ ᱚᱱᱠᱟ ᱡᱩᱫᱤ ᱯᱩᱨᱟᱹ ᱥᱟᱱᱛᱟᱞ ᱥᱚᱢᱟᱡᱽ ᱮᱢ ᱦᱤᱨᱤ ᱟᱹᱜᱩᱭᱟ, ᱚᱠᱟ ᱟᱛᱳ ᱦᱚᱸ ᱵᱟᱝ ᱢᱟᱲᱩᱨ ᱟᱠᱟᱱᱟ, ᱵᱚᱨᱚᱝ ᱵᱟᱹᱲᱛᱤ ᱟᱠᱟᱱᱟ᱾ ᱵᱟᱹᱲᱛᱤ ᱟᱠᱟᱱᱟ᱾ ᱛᱟᱦᱞᱮ ᱰᱟᱹᱱ ᱡᱩᱫᱤ ᱠᱚ ᱡᱚᱡᱚᱢᱟ, ᱪᱮᱫᱟᱜ ᱦᱚᱲ ᱠᱚ ᱡᱚᱱᱚᱥᱚᱝᱠᱷᱟ ᱵᱨᱤᱫᱽᱫᱷᱤᱜ ᱠᱟᱱᱟ? ᱵᱨᱤᱫᱽᱫᱷᱤᱜ ᱠᱟᱱᱟ᱾ ᱰᱟᱹᱱ ᱠᱚ ᱡᱚᱡᱚᱢ ᱠᱟᱱᱟ, ᱦᱚᱲ ᱫᱚᱠᱚ ᱠᱚᱢ ᱤᱫᱤ ᱠᱚᱣᱟ ᱠᱚ᱾ ᱢᱮᱱᱠᱷᱟᱱ ᱦᱚᱲ ᱠᱚ ᱵᱟᱲᱦᱟᱜ ᱠᱟᱱᱟ᱾ ᱚᱱᱟ ᱢᱤᱫᱴᱟᱝ᱾ ᱟᱫᱚ ᱚᱱᱮ ᱚᱱᱟ ᱡᱟᱦᱟᱸ ᱡᱟᱭᱜᱟ ᱞᱟᱝ ᱪᱟᱞᱟᱣ ᱠᱟᱱᱟ ᱠᱟᱞᱯᱚᱱᱤᱠ ᱛᱮ, ᱠᱚᱞᱯᱚᱱᱟ ᱛᱮ, ᱡᱮ ᱩᱱᱤ ᱰᱟᱹᱱ ᱠᱚ ᱥᱟᱵᱵᱚᱥᱛᱚ ᱟᱠᱟᱫᱮᱭᱟ, ᱟᱫᱚ ᱠᱚ ᱞᱟᱜᱟᱭᱮ ᱠᱟᱱᱟ, ᱥᱮᱠᱚ ᱫᱟᱞᱮ ᱠᱟᱱᱟ ᱠᱚ᱾ ᱢᱤᱫ ᱵᱟᱨ ᱫᱚᱠᱚ ᱞᱟᱜᱟ ᱦᱚᱸᱠᱚ ᱞᱟᱜᱟ ᱟᱠᱟᱫ ᱠᱚᱣᱟ᱾ ᱦᱮᱸ᱾ ᱟᱨ ᱠᱩᱴᱟᱹᱢ ᱦᱚᱸᱠᱚ ᱠᱩᱴᱟᱹᱢ ᱜᱚᱡ ᱟᱠᱟᱫ ᱠᱚᱣᱟ᱾ ᱠᱩᱴᱟᱹᱢ ᱜᱚᱡ ᱟᱠᱟᱫ ᱠᱚᱣᱟ᱾ ᱱᱚᱜᱼᱚᱭ ᱥᱮᱫᱤᱱ ᱜᱮ ᱯᱩᱨᱩᱞᱤᱭᱟᱹ ᱡᱮᱞᱟ ᱢᱤᱫᱴᱟᱝ ᱟᱸᱡᱚᱢ ᱮᱱᱟ, ᱦᱟᱱᱮ ᱩᱛᱛᱚᱨ ᱵᱚᱝᱜᱚ ᱥᱮᱫ ᱨᱮ ᱟᱸᱡᱚᱢ ᱮᱱᱟ, ᱚᱱᱠᱟᱱᱟᱜ ᱟᱸᱡᱚᱢᱚᱜ ᱠᱟᱱ ᱜᱮᱭᱟ᱾ ᱛᱟᱦᱞᱮ ᱩᱱᱤ ᱢᱟ ᱰᱟᱹᱱ ᱠᱟᱱᱟᱭ, ᱵᱚᱸᱜᱟ ᱫᱟᱲᱮ ᱢᱮᱱᱟᱜ ᱛᱟᱭᱟ᱾ ᱦᱚᱲ ᱡᱚᱢ ᱦᱚᱸᱭ ᱡᱚᱢ ᱫᱟᱲᱮᱭᱟᱠᱚᱣᱟ, ᱵᱟᱠᱷᱟᱱ ᱜᱷᱟᱭᱮᱞ ᱦᱚᱸᱭ ᱜᱷᱟᱭᱮᱞ ᱫᱟᱲᱮᱭᱟᱠᱚᱣᱟ᱾ ᱦᱮᱸ ᱥᱮ? ᱛᱟᱦᱞᱮ ᱟᱵᱚ ᱡᱟᱦᱟᱸᱭ ᱵᱚᱱ ᱫᱟᱫᱟᱞ ᱠᱟᱱᱟ, ᱜᱚᱡ ᱠᱟᱱᱟ ᱵᱚᱱ, ᱮᱠᱟ ᱜᱷᱩᱨᱤᱭᱟᱹ ᱠᱟᱱᱟ ᱵᱚᱱ, ᱟᱵᱚ ᱫᱚᱵᱚᱱ ᱵᱚᱛᱚᱨ ᱠᱚᱜᱼᱟ ᱵᱚᱱ ᱛᱚ᱾ ᱦᱳᱭ᱾ ᱵᱟᱭᱟ, ᱩᱱᱤ ᱴᱷᱮᱱ ᱪᱟᱞᱟᱣ ᱞᱮᱠᱷᱟᱱ ᱯᱟᱪᱮ ᱤᱧᱟᱹᱜ ᱢᱤᱫ ᱫᱷᱟᱨᱮ ᱛᱤ ᱡᱟᱸᱜᱟᱭ ᱚᱪᱚᱜ ᱜᱚᱫ ᱠᱟᱛᱤᱧᱟ ᱦᱟᱸᱜ᱾ ᱥᱮ ᱢᱤᱫ ᱧᱤᱫᱟᱹ ᱵᱷᱤᱛᱤᱨ ᱛᱮ ᱤᱧᱟᱹᱜ ᱢᱚᱪᱟᱭ ᱵᱚᱵᱟ ᱜᱚᱫ ᱠᱟᱛᱤᱧᱟ ᱦᱟᱸᱜ᱾ ᱥᱮ ᱪᱮᱫ ᱪᱚᱭ ᱪᱤᱠᱟᱹ ᱠᱟᱛᱤᱧᱟ᱾ ᱛᱚ ᱩᱱᱤ ᱫᱚ ᱵᱟᱵᱚᱱ ᱵᱚᱛᱚᱨᱟᱭ ᱠᱟᱱᱟ, ᱩᱱᱤ ᱵᱚᱱ ᱞᱟᱜᱟᱭᱮ ᱠᱟᱱᱟ ᱛᱚ᱾ ᱞᱟᱜᱟᱭᱮ ᱠᱟᱱᱟ ᱛᱚ᱾ ᱛᱟᱦᱞᱮ ᱱᱚᱰᱮ ᱡᱩᱫᱤ ᱵᱚᱱ ᱵᱤᱪᱟᱹᱨᱟ, ᱩᱱᱤ ᱡᱟᱦᱟᱸᱭ ᱡᱚᱡᱚᱢ ᱠᱟᱱᱟ, ᱩᱱᱤᱭᱟᱜ ᱯᱟᱣᱟᱨ ᱵᱮᱥᱤᱭᱟ, ᱥᱮ ᱟᱵᱚ ᱵᱚᱱ ᱞᱟᱜᱟ ᱠᱟᱱᱟ, ᱟᱵᱚᱣᱟᱜ ᱯᱟᱣᱟᱨ ᱵᱮᱥᱤᱭᱟ? ᱡᱟᱦᱟᱸᱭ ᱡᱚᱡᱚᱢ ᱠᱟᱱᱟ, ᱩᱱᱤ ᱜᱮ ᱵᱚᱛᱚᱨᱟᱭ ᱦᱩᱭᱩᱜᱼᱟ ᱦᱟᱸᱜ ᱠᱷᱟᱱ᱾ ᱦᱤᱥᱟᱹᱵ ᱨᱮᱫᱚ᱾ ᱦᱤᱥᱟᱹᱵ ᱨᱮᱫᱚ᱾ ᱠᱤᱱᱛᱩ ᱚᱱᱟ ᱠᱤ ᱵᱚᱱ ᱵᱚᱛᱚᱨᱟᱭ ᱠᱟᱱᱟ ᱵᱚᱱ ᱠᱤ? ᱵᱟᱵᱚ ᱵᱚᱛᱚᱨᱟᱭ ᱠᱟᱱᱟ᱾ ᱩᱱᱤ ᱵᱚᱱ ᱞᱟᱜᱟ ᱰᱤᱜᱽᱞᱟᱹᱣ ᱞᱟᱜᱟ ᱠᱟᱱᱟ᱾ ᱰᱤᱜᱽᱞᱟᱹᱣ ᱠᱟᱱᱟ, ᱦᱳᱭ᱾ ᱛᱟᱦᱞᱮ ᱱᱚᱜᱼᱚ ᱱᱚᱰᱮ ᱜᱮ ᱢᱤᱫᱴᱟᱝ ᱟᱸᱫᱷᱟ ᱯᱟᱹᱛᱭᱟᱹᱣ ᱫᱚ ᱟᱵᱚ ᱫᱚ, ᱚᱱᱟ ᱫᱚ ᱡᱮ ᱩᱱᱤ ᱵᱟᱭ ᱡᱚᱡᱚᱢ ᱠᱟᱱᱟ, ᱵᱟᱭ ᱡᱚᱢ ᱫᱟᱲᱮᱭᱟᱵᱚᱱᱟ, ᱚᱱᱟ ᱛᱮᱜᱮ ᱵᱚᱱ ᱞᱟᱜᱟ ᱫᱟᱲᱮᱭᱟᱭ ᱠᱟᱱᱟ᱾ ᱵᱟᱠᱷᱟᱱ ᱩᱱᱤ ᱛᱚ ᱨᱟᱹᱜᱤ ᱠᱚᱜᱼᱟᱭ ᱛᱚ᱾ ᱦᱳᱭ᱾ ᱤᱧ ᱯᱮ ᱞᱟᱜᱟᱧ ᱠᱟᱱᱟ, ᱟᱯᱮ ᱫᱚ ᱢᱤᱫᱴᱟᱝ ᱢᱤᱫᱴᱟᱝ ᱦᱤᱥᱟᱹᱵ ᱵᱟᱲᱟᱭᱮᱫ ᱯᱮᱭᱟ᱾ ᱦᱳᱭ᱾ ᱱᱚᱝᱠᱟᱱᱟᱜ ᱛᱚ ᱵᱟᱝ ᱧᱮᱞ ᱟᱠᱟᱱᱟ᱾ ᱵᱟᱝ ᱧᱮᱞ ᱟᱠᱟᱱᱟ᱾ ᱛᱟᱦᱞᱮ ᱚᱱᱟ ᱛᱮᱜᱮ ᱵᱩᱡᱷᱟᱹᱜ ᱠᱟᱱᱟ ᱱᱚᱣᱟ ᱫᱚ ᱮᱲᱮ ᱜᱮᱭᱟ᱾ ᱛᱟᱦᱞᱮ ᱚᱱᱟ ᱫᱚ ᱞᱟᱝ ᱢᱮᱱ ᱦᱚᱴᱚ ᱠᱟᱫᱟ ᱰᱟᱹᱱ ᱫᱚ ᱢᱮᱱᱟᱜ ᱠᱚᱣᱟ᱾ ᱟᱨ ᱱᱤᱛᱚᱜ ᱞᱟᱝ ᱢᱮᱱᱫᱟ ᱮᱲᱮ ᱜᱮᱭᱟ᱾ ᱛᱟᱦᱞᱮ ᱚᱠᱟ ᱞᱮᱠᱟᱱ ᱠᱟᱛᱷᱟ ᱦᱚᱲ ᱠᱚ ᱠᱩᱥᱤᱭᱟᱜ ᱛᱟᱞᱟᱝᱟ? ᱵᱟᱠᱚ ᱠᱩᱥᱤᱭᱟᱜᱼᱟ᱾ ᱟᱫᱚ ᱱᱚᱣᱟ ᱫᱚ ᱱᱚᱣᱟ ᱯᱟᱹᱛᱭᱟᱹᱣ ᱦᱩᱭᱩᱜᱼᱟ ᱡᱮ ᱵᱚᱸᱜᱟ ᱵᱩᱨᱩ ᱫᱚ ᱟᱵᱚ ᱫᱚ ᱢᱮᱫ ᱛᱮ ᱵᱟᱵᱚᱱ ᱧᱮᱞ ᱧᱟᱢ ᱠᱚᱣᱟ᱾ ᱴᱟᱠᱟ ᱥᱚᱱᱟ ᱨᱩᱯᱟᱹ ᱛᱤᱛᱮ ᱰᱷᱩᱵᱟᱹ ᱰᱷᱩᱵᱟᱹ ᱵᱟᱭ ᱜᱤᱰᱤ ᱦᱚᱴᱚ ᱟᱢᱟ᱾ ᱟᱢ ᱵᱩᱜᱤᱢ ᱠᱟᱹᱢᱤ ᱠᱷᱟᱱ ᱚᱱᱟ ᱨᱮ ᱥᱚᱦᱚᱫ ᱢᱮᱭᱟᱭ᱾ ᱦᱳᱭ᱾ ᱚᱱᱟ ᱞᱟᱹᱜᱤᱫ ᱠᱟᱱᱟ ᱠᱚ ᱵᱚᱸᱜᱟ ᱵᱩᱨᱩ᱾ ᱵᱚᱸᱜᱟ ᱵᱩᱨᱩ᱾ ᱟᱨ ᱡᱩᱫᱤ ᱰᱟᱹᱱᱮ ᱡᱚᱢᱮᱫ ᱢᱮᱠᱷᱟᱱ, ᱩᱱᱤ ᱵᱚᱸᱜᱟ ᱵᱩᱨᱩ ᱟᱢᱮ ᱜᱟᱲ ᱢᱮᱭᱟ᱾ ᱟᱢᱨᱮᱱ ᱚᱲᱟᱜ ᱵᱚᱸᱜᱟ, ᱟᱢᱨᱮᱱ ᱢᱟᱨᱟᱝ ᱵᱩᱨᱩ, ᱟᱢᱨᱮᱱ ᱵᱚᱸᱜᱟ ᱵᱩᱨᱩ ᱩᱱᱠᱩ ᱠᱚ ᱜᱟᱲ ᱢᱮᱭᱟ, ᱰᱟᱹᱱ ᱴᱷᱮᱱ ᱵᱟᱠᱚ ᱡᱚᱢ ᱦᱚᱪᱚ ᱟᱢᱟ᱾ ᱡᱮᱢᱚᱱ ᱟᱢ ᱡᱩᱫᱤ ᱟᱱᱟᱡᱮᱢ ᱪᱟᱥ ᱟᱠᱟᱫᱟ ᱵᱟᱲᱜᱮ ᱨᱮ, ᱡᱩᱫᱤ ᱵᱟᱢ ᱮᱴᱮᱫ ᱛᱟᱢᱟ, ᱛᱟᱦᱞᱮ ᱢᱮᱨᱚᱢ ᱵᱷᱤᱰᱤ ᱠᱚ ᱡᱚᱢ ᱜᱮᱛᱟᱢᱟ᱾ ᱦᱮᱸ᱾ ᱛᱟᱦᱞᱮ ᱚᱱᱮ ᱡᱮ ᱥᱟᱞᱮ ᱠᱮ ᱥᱟᱞᱮ ᱵᱚᱱ ᱟᱵᱜᱮᱜ ᱠᱟᱱᱟ ᱵᱚᱱ, ᱵᱟᱦᱟᱜ ᱠᱟᱱᱟ ᱵᱚᱱ, ᱥᱚᱦᱨᱟᱭᱚᱜ ᱠᱟᱱᱟ ᱵᱚᱱ, ᱚᱱᱟ ᱫᱚ ᱩᱱᱠᱩ ᱜᱟᱲ ᱞᱮᱠᱟ ᱩᱱᱠᱩ ᱠᱚ ᱦᱚᱨᱦᱚ ᱠᱚ ᱠᱷᱟᱱ ᱫᱚ ᱵᱟᱠᱚ ᱡᱚᱢ ᱦᱚᱪᱚ ᱟᱵᱚᱱᱟ᱾ ᱚᱱᱟᱴᱟᱜ ᱯᱟᱹᱛᱭᱟᱹᱣ ᱫᱚᱦᱚ ᱦᱩᱭᱩᱜᱼᱟ᱾ ᱫᱚᱦᱚ ᱦᱩᱭᱩᱜᱼᱟ᱾ ᱛᱟᱦᱞᱮ ᱠᱷᱟᱱ ᱜᱮ ᱰᱟᱹᱱ ᱫᱚ ᱵᱟᱠᱚ ᱡᱚᱢ ᱵᱚᱱᱟ᱾ ᱟᱨ ᱚᱱᱟ ᱯᱟᱹᱛᱭᱟᱹᱣ ᱵᱟᱝ ᱫᱚᱦᱚ ᱠᱟᱛᱮ ᱩᱱᱤ ᱫᱚᱭ ᱡᱚᱡᱚᱢ ᱠᱟᱱᱟ ᱟᱨ ᱤᱧ ᱨᱮᱱ ᱵᱚᱸᱜᱟ ᱫᱚ ᱵᱟᱠᱚ ᱵᱟᱧᱪᱟᱣ ᱤᱧᱟ, ᱚᱱᱟ ᱫᱚ ᱩᱞᱴᱟᱹᱜ ᱠᱟᱱᱟ ᱠᱟᱛᱷᱟ᱾ ᱩᱞᱴᱟᱹᱜ ᱠᱟᱱᱟ, ᱦᱳᱭ᱾ ᱛᱟᱦᱞᱮ ᱚᱱᱟᱛᱮ ᱱᱤᱛᱚᱜ ᱠᱟᱨ ᱫᱤᱱ ᱨᱮ ᱡᱟᱦᱟᱸ ᱰᱤᱡᱤᱴᱟᱞ ᱡᱩᱜᱽ, ᱡᱟᱦᱟᱸ ᱫᱚ ᱥᱮᱨᱢᱟ ᱛᱮᱵᱚᱱ ᱩᱰᱟᱹᱜ ᱠᱟᱱᱟ, ᱢᱳᱵᱟᱭᱤᱞ ᱛᱮᱵᱚᱱ ᱨᱚᱲ ᱮᱫᱟ, ᱯᱟᱛᱟᱞ ᱛᱮ ᱨᱮᱞ ᱮ ᱫᱟᱹᱲ ᱮᱫᱟ, ᱫᱚᱨᱭᱟ ᱨᱮᱵᱚᱱ ᱵᱚᱥᱚᱵᱟᱥ ᱮᱫᱟ, ᱚᱱᱠᱟᱱ ᱚᱠᱛᱚ ᱨᱮ ᱰᱟᱹᱱ ᱯᱟᱹᱛᱭᱟᱹᱣ ᱫᱚ ᱟᱵᱚᱣᱟᱜ ᱯᱚᱡᱤᱴᱤᱵᱷ ᱫᱚ ᱵᱟᱭ ᱟᱹᱜᱩᱭᱟ, ᱱᱮᱜᱮᱴᱤᱵᱷ ᱜᱮ ᱟᱹᱜᱩᱭᱟ᱾ ᱮᱵᱚᱝ ᱟᱵᱚ ᱫᱚᱵᱚᱱ ᱫᱷᱚᱝᱥᱚᱜ ᱜᱮᱭᱟ᱾ ᱠᱟᱨᱚᱱ ᱠᱟᱹᱢᱤ ᱨᱮᱜᱮ ᱛᱚ ᱧᱮᱞᱚᱜ ᱠᱟᱱᱟ, ᱡᱟᱦᱟᱸᱭ ᱡᱚᱡᱚᱢ ᱠᱟᱱᱟ ᱩᱱᱤ ᱵᱟᱵᱚᱱ ᱵᱚᱛᱚᱨᱟᱭ ᱠᱟᱱᱟ, ᱛᱟᱦᱞᱮ ᱚᱠᱟ ᱞᱮᱠᱟ ᱡᱚᱡᱚᱢ ᱠᱟᱱᱟ? ᱦᱳᱭ᱾ ᱩᱱᱤ ᱵᱚᱱ ᱞᱟᱜᱟ ᱰᱤᱜᱽᱞᱟᱹᱣ ᱫᱟᱲᱮᱭᱟᱭ ᱠᱟᱱᱟ ᱵᱚᱱ᱾ ᱦᱮᱸ? ᱛᱟᱦᱞᱮ ᱚᱠᱟ ᱞᱮᱠᱟ ᱡᱚᱡᱚᱢ ᱠᱟᱱᱟ ᱩᱱᱠᱩ ᱞᱟᱜᱟ ᱫᱟᱲᱮᱭᱟᱭ ᱠᱟᱱᱟ ᱵᱚᱱ? ᱢᱟᱱᱮ ᱩᱱᱤ ᱵᱚᱱ ᱵᱚᱛᱚᱨ ᱠᱮᱭᱟ, ᱚᱱᱟ ᱫᱚ ᱵᱟᱝ ᱠᱟᱛᱮ ᱩᱱᱤ ᱜᱮᱵᱚᱱ ᱞᱟᱜᱟᱭᱮ ᱠᱟᱱᱟ᱾ ᱞᱟᱜᱟᱭᱮ ᱠᱟᱱᱟ ᱵᱚᱱ᱾ ᱛᱟᱦᱞᱮ ᱚᱸᱰᱮ ᱜᱮᱛᱚ ᱮᱲᱮ ᱥᱮ ᱥᱟᱹᱨᱤ ᱢᱟ ᱵᱩᱡᱷᱟᱹᱜ ᱠᱟᱱᱟ ᱛᱚ᱾ ᱦᱮᱸ᱾ ᱩᱱᱤ ᱩᱛᱠᱟᱹ ᱵᱟᱵᱟ ᱫᱚ ᱡᱚᱢ ᱠᱮᱵᱚᱱᱟᱭ, ᱛᱚ ᱩᱱᱤ ᱵᱚᱛᱚᱨ ᱛᱮ ᱟᱵᱚ ᱜᱮᱵᱚᱱ ᱫᱟᱹᱲ ᱠᱮᱭᱟ ᱚᱱᱟ ᱟᱹᱛᱩ ᱠᱷᱚᱱ᱾ ᱦᱮᱸ᱾ ᱩᱱᱤ ᱰᱟᱹᱱ ᱵᱚᱛᱚᱨ ᱛᱮ ᱟᱵᱚ ᱜᱮ ᱫᱟᱹᱲ ᱫᱚᱨᱠᱟᱨ ᱛᱟᱦᱮᱸ ᱠᱟᱱᱟ, ᱠᱤᱱᱛᱩ ᱟᱵᱚ ᱜᱮ ᱦᱟᱹᱱᱤ ᱵᱚᱱ ᱫᱟᱹᱲ ᱦᱚᱪᱚᱭᱮ ᱠᱟᱱᱟ᱾ ᱟᱵᱚ ᱵᱚᱛᱚᱨ ᱛᱮᱜᱮ ᱦᱟᱹᱱᱤ ᱰᱟᱹᱱ ᱮ ᱫᱟᱹᱲ ᱮᱫᱟ᱾ ᱰᱟᱹᱱ ᱮ ᱫᱟᱹᱲ ᱮᱫᱟ, ᱛᱟᱦᱞᱮ ᱚᱠᱚᱭᱴᱟᱜ ᱵᱚᱱ ᱫᱟᱲᱮᱭᱟ? ᱚᱱᱟ ᱜᱮ ᱵᱤᱪᱟᱹᱨ ᱦᱩᱭᱩᱜᱼᱟ᱾ ᱦᱮᱸ᱾ ᱟᱪᱪᱷᱟ, ᱱᱚᱣᱟ ᱫᱚ ᱠᱤᱱᱛᱩ ᱦᱟᱯᱲᱟᱢ ᱠᱚᱫᱚ ᱠᱚ ᱵᱟᱰᱟᱭ ᱜᱮ ᱛᱟᱦᱮᱸᱫ᱾ ᱟᱪᱪᱷᱟ᱾ ᱚᱱᱟ ᱛᱮᱜᱮ ᱱᱚᱝᱠᱟ ᱨᱟᱱ ᱠᱚ ᱠᱚᱴᱮᱡ ᱦᱚᱴᱚ ᱠᱟᱫᱟ, ᱡᱟᱦᱟᱸ ᱫᱚ ᱰᱟᱹᱱ ᱥᱟᱵ ᱫᱚ ᱢᱩᱥᱠᱤᱞ ᱜᱮᱭᱟ᱾ ᱪᱮᱫ ᱞᱮᱠᱟ ᱢᱩᱥᱠᱤᱞ ᱜᱮᱭᱟ? ᱢᱚᱱᱮ ᱠᱟᱜ ᱢᱮ ᱢᱤᱫᱴᱟᱝ ᱦᱚᱲᱮ ᱨᱩᱣᱟᱹᱜ ᱠᱟᱱᱟ, ᱟᱨ ᱵᱟᱠᱷᱟᱱ ᱢᱤᱫᱴᱟᱝ ᱦᱚᱲᱮ ᱜᱚᱡ ᱮᱱᱟ᱾ ᱟᱫᱚ ᱯᱟᱹᱦᱤᱞ ᱢᱟᱛᱚ ᱱᱚᱝᱠᱟ ᱪᱤᱠᱤᱛᱥᱟ ᱦᱚᱸ ᱟᱵᱚ ᱴᱷᱮᱱ ᱫᱚ ᱵᱟᱝ ᱥᱮᱴᱮᱨ ᱟᱠᱟᱱ ᱛᱟᱦᱮᱸᱫ᱾ ᱵᱟᱝ᱾ ᱥᱴᱨᱳᱠ ᱠᱚ, ᱯᱨᱮᱥᱟᱨ ᱠᱚ, ᱱᱚᱣᱟ ᱠᱚᱫᱚ ᱵᱟᱵᱚᱱ ᱵᱟᱲᱟᱭ ᱠᱟᱱ ᱛᱟᱦᱮᱸ ᱠᱟᱱᱟ᱾ ᱦᱮᱸ ᱥᱮ ᱵᱟᱝ? ᱟᱫᱚ ᱮᱱᱠᱷᱟᱱ ᱜᱮᱵᱚᱱ ᱥᱚᱱᱫᱮᱦᱚᱭᱟ, ᱯᱟᱞᱮᱫ ᱪᱮᱫ ᱪᱚ ᱱᱩᱭ ᱫᱚ ᱰᱟᱹᱱᱮ ᱡᱚᱡᱚᱢ ᱠᱟᱱᱟ᱾ ᱛᱟᱦᱞᱮ ᱠᱷᱟᱱ ᱪᱮᱫ ᱵᱚᱱ ᱪᱤᱠᱟᱹᱭᱟ? ᱟᱹᱛᱩ ᱦᱚᱲ ᱵᱚᱱ ᱡᱟᱣᱨᱟ ᱠᱮᱫ ᱠᱚᱣᱟ᱾ ᱟᱹᱛᱩ ᱦᱚᱲ ᱡᱟᱣᱨᱟ ᱠᱟᱛᱮ ᱟᱫᱚ ᱱᱚᱣᱟ ᱠᱟᱛᱷᱟ ᱵᱚᱱ ᱞᱟᱹᱭᱟ᱾ ᱟᱹᱛᱩ ᱛᱮᱞᱮ ᱛᱟᱦᱞᱮ, ᱟᱵᱚ ᱢᱟ ᱟᱱᱫᱟᱡᱽ ᱛᱮ ᱵᱟᱵᱚᱱ ᱵᱩᱡᱷᱟᱹᱣᱟ ᱚᱱᱟᱛᱮ᱾ ᱡᱟᱦᱟᱸᱭ ᱢᱮᱫ ᱟᱱ ᱦᱚᱲ, ᱚᱸᱰᱮ ᱵᱚᱱ ᱪᱟᱞᱟᱜᱼᱟ, ᱩᱥᱩᱞ ᱯᱤᱸᱰᱟᱹ᱾ ᱛᱟᱦᱞᱮ ᱡᱟᱱ ᱴᱷᱮᱱ ᱵᱚᱱ ᱪᱟᱞᱟᱜᱼᱟ᱾ ᱟᱫᱚ ᱡᱟᱱ ᱴᱷᱮᱱ ᱪᱟᱞᱟᱜ ᱨᱮᱱᱟᱜ ᱥᱤᱥᱴᱮᱢ ᱫᱚ ᱱᱚᱝᱠᱟ ᱠᱟᱱᱟ ᱡᱮ ᱟᱹᱛᱩ ᱦᱚᱲ ᱠᱚ ᱪᱟᱞᱟᱜᱼᱟ᱾ ᱟᱪᱪᱷᱟ᱾ ᱥᱩᱱᱩᱢ ᱤᱫᱤ ᱠᱟᱛᱮ ᱠᱚ ᱪᱟᱞᱟᱜᱼᱟ᱾ ᱟᱫᱚ ᱚᱱᱟ ᱪᱮᱫ ᱠᱚ ᱧᱮᱞ ᱟᱹᱜᱩ ᱠᱮᱫᱟ, ᱚᱱᱟ ᱠᱚ ᱩᱭᱦᱟᱹᱨ ᱫᱚᱦᱚ ᱠᱟᱫᱟ᱾ ᱤᱱᱟᱹ ᱛᱟᱭᱚᱢ ᱫᱚ ᱯᱩᱲᱥᱤ ᱥᱩᱢᱩᱝ ᱠᱚ ᱮᱢᱟ᱾ ᱟᱪᱪᱷᱟ᱾ ᱯᱩᱲᱥᱤ ᱫᱚ ᱚᱠᱟ ᱠᱚ ᱢᱮᱛᱟᱜ ᱠᱟᱱᱟ? ᱡᱟᱦᱟᱸ ᱟᱹᱛᱩ ᱨᱮᱱᱟᱜ ᱜᱷᱚᱴᱚᱱᱟ ᱠᱟᱱᱟ, ᱚᱱᱟ ᱯᱩᱱ ᱠᱚᱬ ᱨᱮ, ᱯᱩᱱ ᱥᱮᱫ ᱨᱮ ᱡᱟᱦᱟᱸ ᱯᱩᱱᱭᱟ ᱟᱹᱛᱩ ᱢᱮᱱᱟᱜᱼᱟ, ᱚᱱᱟ ᱯᱩᱲᱥᱤ ᱥᱩᱢᱩᱝ ᱠᱚ ᱮᱢᱟ᱾ ᱟᱫᱚ ᱟᱹᱰᱤ ᱦᱚᱲ ᱴᱷᱮᱱ ᱟᱸᱡᱚᱢ ᱠᱟᱱᱟ ᱡᱮ ᱯᱮᱭᱟ ᱥᱩᱢᱩᱝ ᱠᱚ ᱮᱢᱟ, ᱯᱮᱭᱟ ᱢᱟᱹᱡᱷᱤ ᱠᱚ ᱮᱢᱟ ᱠᱚᱣᱟ᱾ ᱟᱨ ᱵᱟᱠᱷᱟᱱ ᱯᱩᱱᱭᱟ ᱨᱮᱦᱚᱸ, ᱢᱟᱱᱮ ᱯᱮᱭᱟ ᱜᱮᱠᱚ ᱮᱢᱟ ᱠᱚᱣᱟ᱾ ᱟᱪᱪᱷᱟ᱾ ᱛᱟᱦᱞᱮ ᱚᱱᱮ ᱡᱮ ᱯᱮᱭᱟ ᱯᱩᱲᱥᱤ ᱥᱩᱱᱩᱢ ᱠᱚ ᱮᱢ ᱠᱮᱫ ᱫᱚ, ᱩᱱᱠᱩ ᱯᱩᱲᱥᱤ ᱢᱟᱹᱡᱷᱤ ᱥᱩᱱᱩᱢ ᱧᱮᱞ ᱠᱚ ᱪᱟᱞᱟᱜᱼᱟ᱾ ᱩᱱᱠᱩ ᱫᱚ ᱱᱚᱰᱮ ᱦᱮᱡ ᱠᱟᱛᱮ ᱠᱚ ᱞᱟᱹᱭᱟ ᱡᱮ ᱪᱮᱫ ᱞᱮᱠᱟ ᱦᱩᱭᱮᱱᱟ᱾ ᱟᱫᱚ ᱩᱱᱠᱩ ᱯᱩᱲᱥᱤ ᱢᱟᱹᱡᱷᱤᱭᱟᱜ ᱥᱩᱱᱩᱢ ᱡᱟᱦᱟᱸ ᱨᱟᱠᱟᱵ ᱮᱱᱟ, ᱡᱩᱫᱤ ᱢᱤᱫᱚᱜᱼᱟ, ᱛᱟᱦᱞᱮ ᱚᱱᱟ ᱫᱚᱠᱚ ᱯᱟᱹᱛᱭᱟᱹᱣᱟᱜᱼᱟ᱾ ᱟᱪᱪᱷᱟ᱾ ᱟᱫᱚ ᱱᱤᱛ ᱫᱷᱟᱹᱨᱤᱡ ᱛᱮ ᱱᱚᱝᱠᱟᱱᱟᱜ ᱤᱧᱟᱹᱜ ᱡᱟᱦᱟᱸ ᱵᱟᱰᱟᱭ ᱢᱮᱱᱟᱜᱼᱟ, ᱚᱱᱟ ᱯᱩᱲᱥᱤ ᱥᱩᱱᱩᱢ ᱫᱚ ᱵᱟᱝ ᱢᱤᱫᱚᱜᱼᱟ᱾ ᱵᱟᱝ ᱢᱤᱫᱚᱜᱼᱟ᱾ ᱛᱟᱦᱞᱮ ᱚᱱᱟ ᱨᱮᱜᱮ ᱡᱟᱱᱟᱜ ᱯᱷᱮᱞ᱾ ᱟᱪᱪᱷᱟ᱾ ᱠᱤᱱᱛᱩ ᱡᱟᱱᱟ ᱠᱚ, ᱡᱟᱱ ᱪᱮᱫ ᱞᱮᱠᱟ ᱠᱚ ᱡᱟᱱᱟ? ᱢᱤᱫ ᱞᱮᱠᱟᱛᱮ ᱧᱮᱞ ᱞᱮᱠᱷᱟᱱ ᱜᱟᱹᱦᱤᱨ ᱥᱟᱺᱦᱤᱡ, ᱱᱚᱰᱮ ᱟᱛᱳ ᱦᱚᱲᱛᱮ ᱥᱟᱵ ᱠᱟᱛᱮ ᱜᱮ ᱡᱟᱱ ᱴᱷᱮᱱ ᱫᱚᱠᱚ ᱪᱟᱞᱟᱜᱼᱟ᱾ ᱟᱪᱪᱷᱟ᱾ ᱟᱛᱳ ᱦᱚᱲ ᱛᱮᱜᱮ ᱥᱟᱵ ᱠᱟᱛᱮ ᱡᱟᱱ ᱴᱷᱮᱱ ᱠᱚ ᱪᱟᱞᱟᱜᱼᱟ᱾ ᱩᱱᱤ ᱫᱚ ᱮᱠᱞᱟ ᱞᱮᱠᱟ ᱠᱚ ᱫᱚᱦᱚᱭᱟ, ᱵᱟᱠᱚ ᱢᱮᱥᱟᱭᱮᱭᱟ᱾ ᱦᱮᱸ, ᱩᱱᱤᱭᱟᱜ ᱨᱚᱝ ᱰᱷᱚᱝ ᱱᱩᱠᱩ ᱥᱟᱞᱟᱜ ᱵᱟᱝ ᱢᱮᱥᱟᱜᱼᱟ, ᱩᱱᱤᱭᱟᱜ ᱪᱟᱞ ᱪᱚᱞᱚᱱ ᱱᱩᱠᱩ ᱥᱟᱞᱟᱜ ᱵᱟᱝ ᱢᱮᱥᱟᱜᱼᱟ᱾ ᱟᱨ ᱡᱟᱱ ᱨᱮ ᱱᱚᱝᱠᱟᱱ ᱱᱚᱝᱠᱟᱱ ᱦᱚᱲ ᱢᱮᱱᱟᱜ ᱠᱚᱣᱟ, ᱠᱟᱭᱫᱟ ᱛᱮ ᱚᱱᱟ ᱠᱟᱛᱷᱟ ᱠᱚ ᱧᱟᱢᱟ᱾ ᱧᱟᱢᱟᱠᱚ᱾ ᱟᱫᱚ ᱩᱱᱤ ᱫᱚ ᱠᱟᱭᱫᱟ ᱠᱟᱛᱮ ᱟᱯᱟᱞ ᱨᱮᱱ ᱠᱟᱛᱷᱟ ᱛᱮ ᱚᱱᱟ ᱡᱟᱱᱟᱭ ᱞᱟᱹᱭᱟᱭ᱾ ᱟᱪᱪᱷᱟ᱾ ᱱᱩᱠᱩ ᱫᱚ ᱦᱮᱸ, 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 ᱦᱮᱸ᱾ ᱛᱟᱦᱞᱮ ᱠᱷᱟᱱ ᱜᱮ ᱡᱟᱱ ᱞᱚᱭ ᱥᱟᱵᱟ᱾ ᱟᱫᱚ ᱢᱤᱫᱴᱟᱝ ᱚᱠᱟ ᱫᱷᱟᱨᱮ ᱟᱛᱳ ᱦᱚᱲ ᱠᱚ ᱥᱚᱱᱫᱮᱦᱚ ᱠᱟᱫᱟ, ᱩᱱᱠᱩ ᱜᱮ ᱢᱤᱫᱴᱟᱝ ᱨᱟᱭᱮ ᱮᱢᱟ᱾ ᱟᱪᱪᱷᱟ᱾ ᱱᱚᱝᱠᱟ ᱠᱟᱛᱮ ᱡᱟᱱ ᱠᱚ ᱥᱟᱵᱮᱫ ᱠᱚᱣᱟ᱾ ᱟᱨ ᱟᱹᱰᱤ ᱫᱩᱠ, ᱟᱹᱰᱤ ᱦᱟᱦᱟᱲᱟ, ᱟᱹᱰᱤ ᱠᱚᱥᱴᱚ ᱵᱩᱡᱷᱟᱹᱜᱼᱟ ᱡᱮ ᱱᱚᱣᱟ ᱫᱚ ᱡᱟᱦᱟᱸ ᱫᱚ ᱥᱟᱦᱟᱣ ᱡᱳᱜᱽᱜᱚ ᱵᱟᱝ ᱠᱟᱱᱟ᱾ ᱟᱫᱚ ᱚᱱᱟ ᱛᱮᱜᱮ ᱱᱤᱛᱚᱜ ᱵᱚᱱ ᱧᱮᱞᱟ, ᱡᱚᱠᱷᱚᱱ ᱜᱮ ᱯᱨᱚᱥᱟᱥᱚᱱ ᱞᱟᱭᱤᱱ ᱨᱮ ᱪᱟᱞᱟᱜ ᱠᱟᱱᱟ, ᱛᱷᱟᱱᱟ ᱨᱮᱫᱚ ᱰᱟᱹᱱ ᱠᱚᱫᱚ ᱮᱞᱟᱣ ᱫᱚ ᱵᱟᱹᱱᱩᱜᱼᱟ᱾ ᱮᱞᱟᱣ ᱫᱚ ᱵᱟᱹᱱᱩᱜᱼᱟ᱾ ᱛᱷᱟᱱᱟ ᱠᱚᱨᱮ ᱫᱚ ᱡᱮ ᱰᱟᱹᱱ ᱫᱚ ᱵᱟᱠᱚ ᱵᱤᱥᱥᱟᱹᱥᱚᱜᱼᱟ, ᱚᱱᱟ ᱚᱱᱫᱷᱚ ᱵᱤᱥᱥᱟᱥ ᱢᱮᱱᱛᱮ ᱠᱚ ᱢᱮᱛᱟᱜ ᱠᱟᱱᱟ᱾ ᱛᱟᱦᱞᱮ ᱟᱵᱚ ᱫᱚ ᱚᱱᱟ ᱨᱮᱵᱚᱱ ᱡᱷᱟᱹᱞᱤ ᱠᱟᱱᱟ᱾ ᱡᱩᱫᱤ ᱰᱟᱹᱱ ᱵᱟᱢ ᱯᱟᱹᱛᱭᱟᱹᱣᱟᱭᱟ, ᱛᱟᱦᱞᱮ ᱢᱟᱨᱟᱝ ᱵᱩᱨᱩ ᱡᱟᱦᱮᱨ ᱮᱨᱟ ᱦᱚᱸ ᱵᱟᱢ ᱯᱟᱹᱛᱭᱟᱹᱣᱟᱭᱟ᱾ ᱦᱳᱭ, ᱦᱳᱭ᱾ ᱛᱚ ᱯᱨᱮᱠᱴᱤᱠᱮᱞ ᱫᱚ ᱧᱮᱞᱚᱜ ᱠᱟᱱᱟ, ᱢᱟᱨᱟᱝ ᱵᱩᱨᱩ ᱡᱟᱦᱮᱨ ᱮᱨᱟ ᱟᱯᱜᱮ ᱵᱚᱸᱜᱟ ᱠᱟᱨᱟᱢ ᱡᱚᱢᱥᱤᱢ ᱥᱮᱫ ᱨᱮᱫᱚ ᱵᱚᱱ ᱵᱚᱲᱤ ᱢᱩᱥᱤᱜ ᱠᱟᱱᱟ᱾ ᱩᱱᱠᱩ ᱫᱚ ᱢᱟᱱᱭᱚᱛᱟ ᱵᱟᱵᱚᱱ ᱮᱢᱟ ᱠᱚ ᱠᱟᱱᱟ᱾ ᱢᱮᱱᱠᱷᱟᱱ ᱰᱟᱹᱱ ᱞᱟᱹᱭ ᱞᱮᱠᱷᱟᱱ ᱜᱮ ᱠᱚᱴᱷᱤᱱ ᱜᱩᱨᱩᱛᱛᱚ ᱵᱟᱝᱟ, ᱥᱟᱹᱨᱤ ᱥᱟᱹᱨᱤ ᱜᱮ ᱡᱚᱡᱚᱢᱟᱭ᱾ ᱡᱚᱡᱚᱢᱟᱭ᱾ ᱚᱱᱠᱟ ᱢᱤᱫᱴᱟᱝ ᱯᱟᱹᱛᱭᱟᱹᱣ ᱢᱮᱱᱟᱜ ᱛᱟᱵᱚᱱᱟ᱾ ᱚᱱᱟ ᱯᱟᱹᱛᱭᱟᱹᱣ ᱟᱵᱚ ᱫᱚᱭ ᱪᱟᱵᱟ ᱟᱠᱟᱱᱟ᱾ ᱟᱫᱚ ᱚᱱᱟᱛᱮ ᱱᱤᱛ ᱫᱷᱟᱹᱨᱤᱡ ᱡᱟᱦᱟᱸ ᱨᱮ ᱠᱩᱥᱚᱝᱥᱠᱟᱨ ᱢᱮᱱᱟᱜᱼᱟ, ᱡᱟᱦᱟᱸ ᱨᱮ ᱦᱟᱺᱰᱤ ᱯᱟᱹᱣᱨᱟᱹ ᱵᱮᱥᱤ ᱢᱮᱱᱟᱜᱼᱟ, ᱡᱟᱦᱟᱸ ᱨᱮ ᱥᱤᱠᱷᱱᱟᱹᱛ ᱨᱮᱱᱟᱜ ᱦᱟᱨ ᱠᱚᱢ ᱜᱮᱭᱟ, ᱚᱱᱟ ᱠᱚ ᱡᱟᱭᱜᱟ ᱨᱮᱜᱮ ᱰᱟᱹᱱ ᱠᱚ ᱩᱰᱩᱠᱚᱜ ᱠᱟᱱᱟ᱾ ᱟᱨ ᱩᱱᱠᱩ ᱰᱟᱹᱱ ᱠᱚ ᱡᱚᱡᱚᱢ ᱠᱟᱱᱟ᱾ ᱟᱨ ᱡᱚᱡᱚᱢ ᱠᱟᱱ ᱨᱮᱦᱚᱸ ᱠᱚ ᱩᱱᱠᱩ ᱦᱚᱲ ᱫᱚ ᱵᱟᱠᱚ ᱡᱚᱢ ᱫᱟᱲᱮᱭᱟᱠᱚ ᱠᱟᱱᱟ᱾ ᱡᱚᱢ ᱦᱚᱪᱚ ᱦᱚᱲ ᱜᱮᱠᱚ ᱰᱟᱹᱱ ᱴᱷᱮᱱ ᱠᱚ, ᱰᱟᱹᱱ ᱠᱚ ᱜᱚᱡ ᱦᱚᱪᱚᱜ ᱠᱟᱱᱟ᱾ ᱜᱚᱡ ᱦᱚᱪᱚᱜ ᱠᱟᱱᱟ᱾ ᱟᱹᱰᱤ ᱦᱟᱦᱟᱲᱟ ᱜᱮ᱾ ᱟᱫᱚ ᱢᱟ ᱮᱱᱠᱷᱟᱱ ᱫᱤᱥᱚᱢ ᱦᱚᱲ ᱠᱚ ᱱᱚᱜᱼᱚ ᱱᱚᱝᱠᱟ ᱛᱷᱩᱛᱤ ᱯᱮ ᱟᱸᱡᱚᱢᱮᱫ ᱛᱟᱵᱚᱱᱟ ᱡᱮ ᱱᱤᱛᱚᱜ ᱠᱟᱨ ᱫᱤᱱ ᱨᱮ ᱵᱚᱸᱜᱟ ᱵᱩᱨᱩ ᱟᱨ ᱰᱟᱹᱱ, ᱟᱨ ᱱᱮᱜᱮᱴᱤᱵᱷ ᱟᱨ ᱯᱚᱡᱤᱴᱤᱵᱷ, ᱱᱚᱣᱟ ᱵᱟᱪᱷᱟᱣ ᱜᱮ ᱦᱩᱭᱩᱜ ᱛᱟᱵᱚᱱᱟ᱾ ᱵᱚᱸᱜᱟ ᱵᱩᱨᱩ ᱠᱷᱚᱱ ᱵᱚᱱ ᱥᱟᱦᱟ ᱞᱮᱱᱠᱷᱟᱱ ᱟᱵᱚᱣᱟᱜ ᱪᱮᱫ ᱠᱷᱚᱛᱤ ᱦᱩᱭᱩᱜᱼᱟ, ᱟᱨ ᱰᱟᱹᱱ ᱴᱷᱮᱱ ᱠᱷᱚᱱ ᱥᱟᱦᱟ ᱞᱮᱱᱠᱷᱟᱱ ᱟᱵᱚᱣᱟᱜ ᱪᱮᱫ ᱞᱟᱵᱷ ᱦᱩᱭᱩᱜᱼᱟ, ᱚᱱᱟ ᱜᱮ ᱵᱩᱡᱷᱟᱹᱣ ᱦᱩᱭᱩᱜᱼᱟ᱾ ᱡᱩᱫᱤ ᱵᱚᱸᱜᱟ ᱵᱩᱨᱩ ᱴᱷᱮᱱ ᱠᱷᱚᱱ ᱵᱚᱱ ᱥᱟᱦᱟᱜᱼᱟ, ᱟᱵᱚᱣᱟᱜ ᱟᱭᱰᱮᱱᱴᱤᱴᱤ ᱟᱫᱚᱜᱼᱟ, ᱟᱵᱚᱣᱟᱜ ᱯᱚᱨᱚᱢᱯᱚᱨᱟ ᱟᱫᱚᱜᱼᱟ, ᱟᱵᱚᱣᱟᱜ ᱩᱯᱨᱩᱢ ᱟᱫᱚᱜᱼᱟ᱾ ᱟᱨ ᱰᱟᱹᱱ ᱴᱷᱮᱱ ᱠᱷᱚᱱ ᱥᱟᱦᱟ ᱞᱮᱱᱠᱷᱟᱱ ᱟᱵᱚᱣᱟᱜ ᱞᱟᱦᱟᱱᱛᱤ ᱜᱮ ᱦᱩᱭᱩᱜᱼᱟ᱾ ᱟᱫᱚ ᱵᱟᱥᱛᱚᱵ ᱨᱮᱵᱚᱱ ᱧᱮᱞ ᱢᱟ, ᱰᱟᱹᱱ ᱡᱚᱡᱚᱢ ᱠᱟᱱᱟᱭ ᱛᱤᱱᱟᱹᱜ, ᱟᱨ ᱩᱱᱤ ᱰᱟᱹᱱ ᱵᱚᱱ ᱞᱟᱜᱟᱭᱮᱫ ᱠᱚᱣᱟ ᱛᱤᱱᱟᱹᱜ᱾ ᱰᱟᱹᱱ ᱠᱚ ᱩᱡᱟᱹᱲ ᱠᱟᱫᱟ ᱟᱛᱳ ᱛᱤᱱᱟᱹᱜ, ᱟᱨ ᱰᱟᱹᱱ ᱵᱚᱱ ᱜᱚᱡᱮᱫ ᱠᱚᱣᱟ, ᱢᱟᱱᱮ ᱪᱤᱠᱟᱹ ᱛᱮᱵᱚᱱ ᱜᱚᱡ ᱫᱟᱲᱮᱭᱟᱠᱚ ᱠᱟᱱᱟ? ᱩᱱᱤ ᱢᱟ ᱡᱚᱡᱚᱢᱟᱭ ᱛᱚ᱾ ᱡᱚᱡᱚᱢᱟᱭ ᱛᱚ᱾ ᱩᱱᱤ ᱢᱟ ᱵᱟᱵᱚᱱ ᱜᱚᱡ ᱫᱟᱲᱮᱭᱟᱜ ᱨᱮᱱᱟᱜ ᱠᱟᱛᱷᱟ᱾ ᱛᱟᱦᱞᱮ ᱵᱚᱱ ᱜᱚᱡ ᱫᱟᱲᱮᱭᱟᱜ ᱠᱷᱟᱱ ᱛᱟᱦᱞᱮ ᱚᱠᱚᱭ ᱵᱮᱥᱤ ᱫᱟᱲᱮᱭᱟᱭ? ᱚᱱᱟ ᱠᱟᱛᱷᱟ ᱵᱤᱪᱟᱹᱨ ᱦᱩᱭᱩᱜ ᱛᱟᱵᱚᱱᱟ᱾ ᱟᱫᱚ ᱱᱚᱣᱟ ᱫᱚ ᱱᱤᱡᱮᱨᱟᱜ ᱢᱚᱛᱟᱢᱚᱛ ᱠᱟᱱᱟ᱾ ᱱᱚᱣᱟ ᱜᱮ ᱡᱮ ᱯᱨᱚᱛᱤᱥᱴᱷᱟ ᱢᱟ ᱥᱚᱢᱟᱡᱽ ᱨᱮ, ᱱᱚᱣᱟ ᱦᱚᱸ ᱠᱟᱛᱷᱟ ᱫᱚ ᱵᱟᱝ ᱠᱟᱱᱟ᱾ ᱦᱮᱸ, ᱛᱚᱵᱮ ᱡᱟᱦᱟᱸ ᱵᱟᱥᱛᱚᱵ ᱧᱮᱞᱚᱜ ᱠᱟᱱᱟ, ᱵᱤᱪᱟᱹᱨ ᱟᱪᱟᱨ ᱠᱚᱨᱮ ᱥᱮᱱ ᱦᱩᱭ ᱟᱠᱟᱱᱟ᱾ ᱟᱨ ᱡᱟᱱ ᱴᱷᱮᱱ ᱱᱚᱝᱠᱟᱱᱟᱜ ᱠᱚᱛᱚᱠ ᱜᱩᱞᱟᱹ ᱠᱟᱭᱫᱟ ᱢᱮᱱᱟᱜᱼᱟ, ᱢᱤᱫᱴᱟᱝ ᱦᱚᱲ ᱡᱟᱱ ᱛᱮ ᱰᱟᱹᱱᱮ ᱥᱟᱵᱵᱚᱥᱛᱚ ᱠᱮᱫᱮᱭᱟ᱾ ᱟᱫᱚ ᱩᱱᱤ ᱥᱟᱶᱛᱮ ᱡᱟᱦᱟᱸᱭ ᱦᱚᱲ ᱠᱚ ᱪᱟᱞᱟᱣ ᱠᱟᱱᱟ, ᱢᱮᱛᱟᱭ, "ᱵᱟᱹᱵᱩ, ᱟᱢ ᱫᱚ ᱤᱭᱟᱹ ᱢᱮ, ᱥᱟᱹᱱᱤ ᱨᱩᱣᱟᱹᱲ ᱢᱮ, ᱢᱟ ᱥᱟᱹᱱᱤ ᱢᱮ᱾ ᱱᱤᱛᱚᱜ ᱜᱮ ᱱᱩᱭ ᱴᱷᱮᱱ ᱜᱮ ᱥᱟᱹᱱᱤ ᱢᱮ᱾" ᱡᱩᱫᱤ ᱩᱱᱤ ᱴᱟᱠᱟ ᱮᱢ ᱠᱟᱛᱮ ᱥᱟᱹᱱᱤᱭᱟᱭ, ᱩᱱ ᱫᱚ ᱠᱤᱱᱛᱩ ᱱᱤᱨᱫᱳଷᱮ ᱯᱨᱚᱢᱟᱱᱚᱜᱼᱟ᱾ ᱟᱪᱪᱷᱟ᱾ ᱛᱟᱦᱞᱮ ᱡᱟᱱᱟᱜ ᱢᱚᱪᱟ ᱚᱠᱟ ᱞᱮᱠᱟ ᱥᱟᱯᱞᱟᱭ ᱛᱟᱠᱚᱣᱟ, ᱚᱠᱟ ᱞᱮᱠᱟ ᱵᱚᱸᱜᱟ ᱵᱩᱨᱩ ᱠᱚ ᱫᱟᱲᱮ ᱛᱟᱠᱚᱣᱟ, ᱚᱱᱟ ᱢᱤᱫ ᱫᱩᱲᱩᱵ ᱨᱮᱜᱮ, ᱢᱤᱫ ᱢᱤᱱᱤᱴ ᱨᱮᱜᱮ ᱚᱱᱟ ᱰᱤᱥᱤᱥᱚᱱᱮ ᱪᱮᱧᱡᱽ ᱫᱟᱲᱮᱭᱟᱜᱼᱟ᱾ ᱪᱮᱧᱡᱽ ᱫᱟᱲᱮᱭᱟᱜᱼᱟ᱾ ᱚᱱᱟ ᱫᱚᱠᱚ ᱞᱟᱹᱭᱟ ᱥᱟᱹᱱᱤ ᱨᱩᱣᱟᱹᱲ᱾ ᱟᱪᱪᱷᱟ᱾ ᱥᱟᱹᱱᱤ ᱨᱚᱲ ᱨᱮᱱᱟᱜ ᱠᱟᱛᱷᱟ ᱢᱮᱱᱟᱜᱼᱟ᱾ ᱛᱟᱦᱞᱮ ᱯᱟᱹᱦᱤᱞ ᱦᱚᱲ ᱫᱚ ᱚᱥᱤᱠᱠᱷᱤᱛᱚ ᱦᱚᱲ, ᱡᱟᱦᱟᱱ ᱠᱚ ᱨᱩᱦᱮᱫ ᱟᱠᱚ ᱠᱚᱴᱷᱤᱱ, ᱩᱱᱠᱩᱣᱟᱜ ᱵᱚᱸᱜᱟ ᱵᱩᱨᱩ ᱠᱮᱛᱟᱵ ᱠᱚ ᱡᱟᱦᱟᱸ ᱠᱟᱨᱚᱱ ᱛᱮ ᱵᱚᱛᱚᱨ ᱦᱚᱪᱚ ᱢᱮᱭᱟᱭ, ᱟᱫᱚ ᱚᱱᱠᱟ ᱠᱟᱛᱮ ᱠᱚ ᱵᱟᱯᱞᱟ ᱠᱟᱱᱟ᱾ ᱢᱤᱫ ᱫᱷᱟᱣ ᱦᱟᱵᱚᱲ ᱨᱮᱢ ᱯᱟᱲᱟᱣ ᱞᱮᱱᱠᱷᱟᱱ, ᱟᱢ ᱫᱚ ᱢᱚᱴᱟ ᱴᱟᱠᱟᱭ ᱟᱹᱫᱟᱹᱭ ᱢᱮᱭᱟ, ᱟᱨ ᱟᱢ ᱫᱚ ᱚᱸᱰᱮ ᱠᱷᱚᱱ ᱫᱚ ᱵᱟᱢ ᱩᱰᱩᱠᱚᱜᱼᱟ᱾ ᱱᱚᱝᱠᱟᱱᱟᱜ ᱰᱟᱹᱱ ᱨᱮᱱᱟᱜ ᱜᱚᱞᱯᱚ ᱢᱮᱱᱟᱜ ᱛᱟᱵᱚᱱᱟ᱾ ᱱᱚᱜᱼᱚᱭ ᱯᱮ ᱟᱸᱡᱚᱢᱮᱫ ᱛᱟᱵᱚᱱᱟ ᱰᱟᱹᱱ ᱵᱟᱠᱷᱨᱟ ᱛᱷᱩᱛᱤ, ᱛᱷᱩᱛᱤᱭᱮᱫᱟᱭ ᱵᱤᱱᱛᱤ ᱜᱩᱨᱩ ᱞᱚᱵᱚ ᱢᱩᱨᱢᱩ ᱜᱚᱢᱠᱮ᱾ ᱟᱫᱚ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱢᱟ ᱟᱯᱮ ᱦᱚᱸ ᱱᱚᱣᱟ ᱵᱷᱤᱰᱤᱭᱳ ᱧᱮᱞ ᱠᱟᱛᱮ ᱛᱟᱭᱚᱢ ᱢᱟᱲᱟᱝ ᱵᱩᱡᱽ ᱠᱟᱛᱮ ᱱᱚᱣᱟ ᱠᱚᱢᱮᱱᱴ ᱛᱟᱵᱚᱱ ᱯᱮ᱾ ᱠᱚᱢᱮᱱᱴ ᱵᱚᱠᱥ ᱫᱚ ᱟᱯᱮ ᱞᱟᱹᱜᱤᱫ ᱡᱷᱤᱡ ᱜᱮ ᱛᱟᱦᱮᱱ ᱠᱟᱱᱟ᱾ ᱱᱤᱡᱮᱨᱟᱜ ᱢᱮᱫ ᱛᱮ ᱛᱤᱱᱟᱹᱜ ᱧᱮᱞ ᱟᱠᱟᱱᱟ ᱰᱟᱹᱱ ᱠᱷᱟᱹᱯᱟᱹᱨᱤ, ᱚᱠᱟ ᱨᱮᱦᱚᱸ ᱥᱟᱹᱨᱤ ᱥᱚᱢᱟᱫᱷᱟᱱ ᱫᱚ ᱵᱟᱝ ᱦᱩᱭ ᱟᱠᱟᱱᱟ᱾ ᱵᱟᱝ ᱦᱩᱭ ᱟᱠᱟᱱᱟ, ᱦᱳᱭ᱾ ᱟᱨ ᱥᱟᱹᱨᱤ ᱢᱮᱱᱛᱮ ᱰᱟᱹᱱ ᱫᱚ ᱵᱟᱝ ᱠᱚ ᱯᱨᱚᱢᱟᱱ ᱟᱠᱟᱱᱟ᱾ ᱵᱟᱝ ᱠᱚ ᱯᱨᱚᱢᱟᱱ ᱟᱠᱟᱱᱟ᱾ ᱚᱱᱮ ᱞᱟᱹᱭ ᱠᱮᱫᱟ, ᱥᱟᱹᱱᱤ ᱞᱮᱠᱷᱟᱱ ᱜᱮ ᱩᱱᱤ ᱰᱟᱹᱱ ᱱᱤᱨᱫᱳᱥᱮ ᱯᱨᱚᱢᱟᱱᱚᱜᱼᱟ᱾ ᱦᱳᱭ᱾ ᱡᱚᱠᱷᱚᱱ ᱜᱮ ᱫᱤᱥᱚᱢ ᱦᱚᱲ ᱠᱚ ᱵᱤᱪᱟᱹᱨᱟ, ᱩᱱ ᱠᱷᱟᱱ ᱜᱮ ᱰᱟᱹᱱ ᱱᱤᱨᱫᱳᱥᱮ ᱯᱨᱚᱢᱟᱱᱚᱜ ᱠᱟᱱᱟ᱾ ᱟᱨ ᱰᱟᱹᱱ ᱫᱚ ᱡᱚᱡᱚᱢ ᱠᱟᱱᱟ, ᱟᱛᱳ ᱦᱚᱲᱮ ᱡᱚᱢᱮᱫ ᱠᱚᱣᱟ, ᱛᱚ ᱟᱛᱳ ᱴᱷᱮᱱ ᱜᱮ ᱰᱟᱹᱱ ᱞᱟᱜᱟ ᱦᱚᱪᱚᱜ ᱠᱟᱱᱟ᱾ ᱚᱱᱟ ᱠᱟᱛᱷᱟ ᱠᱚ ᱵᱟᱝ ᱵᱩᱡᱷᱟᱹᱜ ᱠᱟᱱᱟ᱾ ᱚᱱᱟ ᱠᱚ ᱠᱟᱹᱡ ᱵᱮᱥ ᱪᱮᱦᱨᱟ ᱵᱤᱪᱟᱹᱨ ᱛᱟᱵᱚᱱ ᱯᱮ᱾ ᱟᱫᱚ ᱪᱮᱫ ᱮᱢ ᱞᱟᱹᱭᱟ? ᱢᱟ ᱟᱯᱮ ᱜᱮ ᱵᱤᱪᱟᱹᱨ ᱛᱟᱵᱚᱱ ᱯᱮ᱾ ᱢᱟ ᱛᱟᱦᱚᱞᱮ ᱱᱤᱭᱟᱹ ᱠᱚ ᱠᱟᱛᱷᱟ ᱞᱟᱹᱭ ᱠᱟᱛᱮ ᱜᱮ ᱟᱯᱮ ᱠᱚ ᱵᱤᱪᱟᱹᱨ ᱠᱟᱛᱮ ᱢᱟ ᱠᱚᱢᱮᱱᱴ ᱛᱟᱞᱟᱛᱮ ᱟᱯᱮᱭᱟᱜ ᱚᱯᱤᱱᱤᱭᱚᱱ ᱚᱞ ᱛᱟᱵᱚᱱ ᱯᱮ᱾ ᱱᱤᱭᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱜᱮ ᱡᱚᱦᱟᱨ, ᱥᱟᱶᱛᱮ ᱜᱩᱨᱩ ᱵᱟᱵᱟ ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾